ᱦᱟᱯᱮ ᱥᱮ ᱛᱤᱨᱚᱜ ᱢᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱰᱮ 2 ᱠᱟᱱᱟ ᱯᱩᱨᱤ ᱨᱮ ᱛᱟᱞᱮ, ᱟᱨ ᱥᱮᱠᱮᱱᱰ ᱰᱮ ᱠᱟᱱᱟ᱾ ᱟᱨ ᱛᱮᱦᱮᱧ ᱫᱚ ᱢᱚᱛᱞᱚᱵ ᱚᱠᱟᱛᱮ, ᱠᱚᱨᱟᱱᱠᱟᱞᱮ ᱥᱮᱱᱚᱜ ᱞᱟᱹᱜᱤᱫ᱾ ᱟᱨ ᱜᱮᱴᱟᱯ ᱛᱤᱧ ᱱᱚᱝᱠᱟ ᱢᱮᱱᱟᱜᱼᱟ, ᱠᱤᱪᱷᱩ ᱫᱤᱱ ᱯᱚᱨᱮ, ᱟᱹᱰᱤ ᱫᱤᱱ ᱯᱚᱨᱮ ᱪᱮᱧᱡᱽ ᱟᱠᱟᱫ ᱤᱧᱟᱹᱜ ᱜᱮᱴᱟᱯ᱾ ᱟᱨ ᱱᱚᱸᱰᱮ ᱱᱟᱦᱟᱜ ᱨᱳᱰ ᱢᱮᱱᱟᱜᱼᱟ, ᱱᱚᱸᱰᱮ ᱠᱷᱚᱱ ᱜᱮ ᱦᱚᱞᱟ ᱚᱴᱳ ᱞᱮ ᱧᱟᱢ ᱞᱮᱜᱼᱟ᱾ ᱛᱟᱨᱯᱚᱨᱮ ᱵᱚᱥ ᱥᱴᱮᱱᱰ ᱱᱟᱦᱟᱜ ᱞᱮ ᱥᱮᱱᱚᱜᱼᱟ, ᱵᱚᱥ ᱥᱴᱮᱱᱰ ᱥᱮᱱ ᱠᱟᱛᱮ ᱛᱟᱨᱯᱚᱨᱮ ᱱᱟᱦᱟᱜ ᱠᱚᱨᱟᱱᱠᱟ ᱵᱟᱠᱷᱨᱟ ᱵᱚᱥ ᱞᱮ ᱥᱟᱵᱟ᱾ ᱥᱳ ᱧᱮᱞ ᱤᱫᱤ ᱯᱮ ᱪᱮᱫ ᱤᱧ ᱪᱤᱠᱟᱹᱭᱮᱫᱼᱟ ᱛᱮᱦᱮᱧ᱾ ᱟᱨ ᱱᱚᱛᱮ ᱫᱚ ᱯᱩᱨᱤ ᱵᱟᱠᱷᱨᱟ ᱨᱳᱰ ᱱᱚᱣᱟ ᱫᱚ᱾ ᱟᱨ ᱱᱚᱛᱮ ᱫᱚ ᱦᱳᱴᱮᱞ ᱛᱟᱨᱮ ᱤᱧ ᱨᱮᱱ ᱡᱚᱴᱟ ᱠᱚᱠᱚ ᱦᱤᱡᱩᱜ ᱠᱟᱱᱟ ᱪᱟᱛᱚᱢ ᱟᱛᱮ᱾ ᱮᱠᱫᱚᱢ ᱢᱚᱛᱞᱚᱵ ᱥᱤᱛᱩᱝ ᱜᱮ ᱵᱟᱭ ᱥᱤᱛᱩᱝ ᱮᱫ ᱛᱟᱦᱮᱸᱫ, ᱛᱮᱦᱮᱧ ᱠᱟᱹᱴᱤᱡ ᱮ ᱥᱤᱛᱩᱝ ᱟᱠᱟᱫ, ᱚᱱᱟ ᱦᱚᱸ ᱪᱟᱛᱚᱢ ᱟᱠᱟᱱᱟ ᱠᱚ ᱡᱚᱛᱚ ᱦᱚᱲ᱾ ᱥᱳ ᱟᱫᱷᱟ ᱦᱚᱨ ᱞᱮ ᱦᱮᱡ ᱟᱠᱟᱱᱟ ᱟᱨ ᱞᱟᱥᱴ ᱨᱮ ᱵᱚᱥ ᱵᱟᱞᱮ ᱧᱟᱢ ᱞᱮᱜᱼᱟ᱾ ᱟᱨ ᱱᱚᱣᱟ ᱫᱚ ᱪᱮᱫ ᱵᱟᱦᱟ ᱞᱟᱹᱭ ᱫᱟᱲᱮᱭᱟᱜᱼᱟ ᱯᱮ? ᱠᱚᱢᱮᱱᱴ ᱠᱟᱛᱮ ᱞᱟᱹᱭ ᱯᱮ ᱱᱚᱣᱟ ᱪᱮᱫ ᱵᱟᱦᱟ ᱠᱟᱱᱟ᱾ ᱪᱮᱫ ᱴᱮᱵᱩᱞ ᱜᱳᱞᱟᱯ ᱢᱮᱱᱛᱮ ᱠᱚ ᱢᱮᱛᱟᱜᱼᱟ᱾ ᱟᱫᱷᱟ ᱦᱚᱨ ᱞᱮ ᱦᱮᱡ ᱟᱠᱟᱱᱟ ᱟᱨ ᱵᱚᱥ ᱢᱟ ᱠᱚᱨᱟᱱᱠᱟ ᱫᱷᱟᱹᱵᱤᱡ ᱵᱟᱭ ᱥᱮᱱᱚᱜ ᱠᱟᱱᱟ, ᱥᱳ ᱚᱴᱳ ᱛᱮ ᱱᱟᱦᱟᱜ ᱞᱮ ᱥᱮᱱᱚᱜ ᱠᱟᱱᱟ᱾ ᱟᱨ ᱱᱚᱣᱟ ᱫᱚ ᱚᱠᱟ ᱨᱳᱰ ᱠᱟᱱᱟ? ᱤᱧ ᱯᱷᱟᱥᱴ ᱴᱟᱭᱤᱢ, ᱢᱚᱛᱞᱚᱵ ᱚᱴᱳ ᱛᱮ, ᱵᱟᱝ, ᱥᱮᱠᱮᱱᱰ ᱴᱟᱭᱤᱢ ᱯᱟᱞᱮᱫ᱾ ᱟᱞᱮ ᱢᱤᱫ ᱫᱷᱟᱣ ᱵᱷᱩᱵᱽᱱᱮᱥᱚᱨ ᱨᱮ ᱡᱚᱠᱷᱚᱱ ᱯᱟᱲᱦᱟᱜ ᱫᱚ ᱵᱟᱝ, ᱡᱚᱵ ᱮᱫ ᱛᱟᱦᱮᱱᱤᱧ, ᱩᱱ ᱡᱚᱠᱷᱟᱜ ᱚᱴᱳ ᱛᱮᱞᱮ ᱦᱮᱡ ᱞᱮᱱᱟ ᱡᱚᱛᱚ ᱡᱚᱴᱟᱣ ᱠᱚ᱾ ᱟᱨ ᱛᱟᱨᱯᱚᱨᱮ ᱟᱹᱰᱤ ᱵᱚᱨᱥ ᱥᱮᱨᱢᱟ ᱯᱚᱨᱮ, 5-6 ᱵᱚᱨᱥᱚ ᱯᱚᱨᱮ ᱚᱴᱳ ᱛᱮᱞᱮ ᱦᱤᱡᱩᱜ ᱠᱟᱱᱟ᱾ ᱟᱨ ᱱᱚᱸᱰᱮ ᱯᱟᱞᱮ ᱯᱮᱴᱨᱳᱞ ᱞᱮ ᱥᱟᱢᱵᱟᱣᱮᱫᱼᱟ ᱱᱟᱦᱟᱜ᱾ ᱟᱨ ᱡᱚᱴᱟᱣ ᱠᱚᱫᱚᱧ ᱚᱴᱳ ᱵᱟᱞᱟ ᱫᱚᱢᱮ ᱠᱚ ᱵᱟᱨᱜᱮᱱᱤᱝ ᱠᱮᱫᱮᱭᱟ᱾ ᱟᱨ ᱢᱚᱛᱞᱚᱵ ᱤᱧ ᱥᱮ ᱵᱟᱲᱟᱭ ᱜᱤᱭᱟᱹᱧ ᱡᱟᱹᱥᱛᱤ ᱨᱮᱴ ᱠᱚ ᱤᱫᱤᱭᱟ, ᱱᱚᱣᱟ ᱚᱱᱠᱟᱱ ᱡᱟᱭᱜᱟ ᱠᱟᱱᱟ, ᱡᱟᱦᱟᱸᱭ ᱜᱮᱯᱮ ᱦᱤᱡᱩᱜ ᱠᱟᱱᱟ ᱠᱟᱹᱴᱤᱡ ᱵᱟᱨᱜᱮᱱᱤᱝ ᱧᱚᱜ ᱠᱚᱯᱮ᱾ ᱟᱨ ᱦᱮᱡ ᱠᱟᱛᱮ ᱥᱟᱡᱮᱥᱴ ᱠᱚ, ᱢᱚᱛᱞᱚᱵ ᱱᱚᱝᱠᱟ ᱠᱚ ᱢᱮᱛᱟ ᱯᱮᱭᱟ ᱠᱤ ᱵᱚᱥ ᱵᱟᱭ ᱧᱟᱢᱚᱜᱼᱟ, ᱦᱟᱱᱟ ᱱᱟᱣᱟ, ᱟᱹᱰᱤᱜᱟᱱ ᱰᱤᱢᱳᱴᱤᱵᱷᱮᱴ ᱠᱚᱣᱟ ᱠᱚ᱾ ᱟᱨ ᱪᱮᱫ, ᱚᱱᱟᱜᱮ᱾ ᱥᱳ ᱠᱚᱨᱟᱱᱠᱟ ᱵᱚᱱ ᱥᱮᱴᱮᱨ ᱞᱮᱱ ᱜᱮ᱾ ᱥᱳ ᱯᱷᱟᱭᱱᱟᱞᱤ ᱟᱞᱮ ᱢᱚᱛᱞᱚᱵ ᱠᱚᱨᱟᱱᱠᱟ ᱴᱷᱮᱱ ᱞᱮ ᱦᱮᱡ ᱟᱠᱟᱱᱟ᱾ ᱟᱨ ᱱᱚᱰᱮ ᱱᱤᱛᱚᱝ ᱦᱮᱡ ᱠᱟᱛᱮᱧ ᱵᱟᱲᱟᱭ ᱠᱮᱫᱟ ᱡᱮ ᱚᱱᱞᱟᱭᱤᱱ ᱴᱤᱠᱤᱴ ᱢᱮᱱᱟᱜᱼᱟ᱾ ᱟᱨ ᱫᱚᱢᱮ ᱟᱭᱢᱟ ᱰᱷᱮᱨ ᱱᱟᱯᱟᱭ ᱱᱟᱯᱟᱭ ᱥᱟᱢᱟᱱ ᱠᱚᱠᱚ ᱦᱟᱴ ᱮᱫᱟ ᱱᱚᱰᱮ᱾ ᱟᱨ ᱯᱷᱳᱴᱳᱜᱨᱟᱯᱷᱟᱨ ᱠᱚᱠᱚ ᱯᱟᱸᱡᱟ ᱵᱟᱲᱟᱭᱮᱫ ᱞᱮᱭᱟ, ᱢᱟᱱᱮ ᱯᱷᱳᱴᱳ ᱯᱮ ᱨᱟᱠᱟᱵᱟ, ᱯᱷᱳᱴᱳ ᱛᱟᱦᱮᱸ ᱠᱟᱹᱱᱟᱹᱧ, ᱯᱷᱳᱴᱳ ᱨᱟᱠᱟᱵ ᱫᱚᱨᱠᱟᱨ, ᱤᱧ ᱡᱚᱛᱚ ᱦᱚᱲᱟᱜ ᱯᱷᱳᱴᱳ ᱤᱧ ᱠᱷᱤᱪᱟᱹᱣᱟ᱾ ᱟᱨ ᱥᱟᱢᱱᱟ ᱨᱮ ᱱᱚᱝᱠᱟ ᱱᱚᱰᱮ ᱴᱮᱢᱯᱚᱞ ᱢᱮᱱᱟᱜᱼᱟ ᱱᱚᱰᱮ᱾ ᱳᱭ ᱪᱮᱬᱮ᱾ ᱟᱨ ᱯᱟᱞᱮᱱ ᱵᱷᱤᱛᱤᱨ ᱵᱟᱞᱮ ᱥᱮᱱᱚᱜᱼᱟ, ᱪᱮᱫᱟᱜ ᱥᱮ ᱧᱮᱞ ᱵᱟᱦᱨᱮ ᱠᱷᱚᱱ ᱜᱮ ᱡᱚᱛᱚᱣᱟᱜ ᱧᱮᱞᱚᱜ ᱠᱟᱱᱟ᱾ ᱟᱨ ᱪᱮᱫ ᱤᱧ ᱞᱟᱹᱭᱟ, ᱦᱚᱲ ᱡᱟᱦᱟᱸ ᱞᱮᱠᱟ ᱢᱟᱲᱟᱝ ᱵᱷᱤᱲ ᱠᱚ ᱛᱟᱦᱮᱱᱟ, ᱱᱤᱛᱚᱜ ᱢᱟ ᱯᱩᱨᱟᱹ ᱟᱭᱢᱟ ᱠᱷᱟᱹᱞᱤ ᱜᱮᱭᱟ ᱮᱠᱫᱚᱢ ᱦᱚᱨ᱾ ᱵᱟᱠᱷᱟᱱ ᱱᱚᱸᱰᱮ ᱫᱚ ᱦᱚᱲ ᱫᱚᱠᱚ ᱯᱮᱨᱮᱡ ᱠᱚᱜ ᱛᱟᱦᱮᱸᱫ᱾ ᱟᱨ ᱠᱤᱪᱷᱩ ᱜᱟᱱ ᱦᱚᱲ ᱜᱮᱠᱚ ᱦᱤᱡᱩᱜ ᱠᱟᱱᱟ, ᱜᱟᱹᱰᱤ ᱦᱚᱸ ᱵᱟᱹᱱᱩᱜ ᱟᱹᱱᱤᱡ ᱡᱟᱹᱥᱛᱤ᱾ ᱴᱤᱠᱤᱴ ᱠᱚ? ᱟᱪᱪᱷᱟ, ᱚᱱᱞᱟᱭᱤᱱ ᱱᱟ ᱚᱯᱷᱞᱟᱭᱤᱱ? ᱚᱯᱷᱞᱟᱭᱤᱱ᱾ ᱟᱪᱪᱷᱟ, ᱛᱚ ᱚᱯᱷᱞᱟᱭᱤᱱ ᱴᱤᱠᱤᱴ ᱧᱟᱢᱚᱜ ᱠᱟᱱᱟ, ᱧᱮᱞ ᱟᱹᱜᱩ ᱞᱟᱹᱜᱤᱫ ᱛᱤᱱᱟᱹᱜ ᱴᱟᱠᱟ ᱢᱮᱱᱟᱜᱼᱟ᱾ ᱥᱳ ᱛᱟᱺᱜᱤ ᱦᱟᱛᱟᱲᱤᱧ᱾ ᱢᱟᱲᱟᱝ ᱫᱚ ᱦᱟᱱᱟ ᱥᱟᱢᱟᱝ ᱨᱮᱜᱮ ᱴᱤᱠᱤᱴ ᱠᱟᱣᱩᱱᱴᱟᱨ ᱛᱟᱦᱮᱸ ᱞᱮᱱᱟ, ᱟᱨ ᱱᱤᱭᱟᱹ ᱫᱷᱟᱣ ᱫᱚ ᱯᱩᱨᱟᱹ ᱫᱷᱤᱨᱤ ᱛᱮᱜᱮ ᱴᱤᱠᱤᱴ ᱠᱟᱣᱩᱱᱴᱟᱨ ᱠᱚ ᱵᱮᱱᱟᱣ ᱠᱟᱫᱟ, ᱢᱟᱱᱮ ᱫᱷᱤᱨᱤ ᱢᱟᱨᱵᱚᱞ ᱰᱤᱡᱟᱭᱤᱱ ᱠᱟᱱᱟ᱾ ᱳ ᱵᱟᱯ ᱨᱮ᱾ ᱫᱟᱬᱟ ᱦᱩᱭ ᱠᱮᱜᱼᱟ ᱞᱮ, ᱟᱨ ᱢᱚᱛᱞᱚᱵ ᱦᱚᱲ ᱵᱟᱹᱱᱩᱜ ᱠᱚᱣᱟ, ᱤᱱᱴᱟᱨᱮᱥᱴᱤᱝ ᱜᱮ᱾ ᱠᱚᱨᱳᱱᱟ ᱠᱚ ᱦᱮᱡ ᱠᱟᱱᱟ ᱥᱮ ᱟᱹᱛᱩ ᱢᱚᱱᱫᱤᱨ ᱤᱧ ᱦᱮᱡ ᱠᱟᱱᱟ, ᱚᱱᱠᱟᱧ ᱴᱷᱤᱠᱟᱹᱭᱮᱫᱟ᱾ ᱟᱨ ᱪᱮᱫ, ᱴᱤᱠᱤᱴ ᱢᱟᱲᱟᱝ 20 ᱨᱩᱯᱤᱥ ᱛᱟᱦᱮᱸ ᱞᱮᱱᱟ, ᱱᱤᱛᱚᱝ 40 ᱨᱩᱯᱤᱥ ᱟᱠᱟᱱᱟ᱾ ᱟᱨ ᱱᱤᱛᱚᱜ ᱠᱷᱩᱞᱟᱹᱣ ᱟᱠᱟᱱᱟ, ᱚᱱᱟᱜᱮ ᱢᱟᱨᱟᱝ ᱠᱟᱛᱷᱟ᱾ ᱵᱟᱹᱭ ᱵᱟᱹᱭ ᱛᱮ ᱱᱟᱜ ᱦᱚᱲ ᱱᱟᱜ ᱠᱚ ᱡᱟᱹᱥᱛᱤᱜᱼᱟ᱾ ᱟᱨ ᱱᱤᱛᱚᱝ ᱪᱮᱫ ᱞᱮ ᱪᱤᱠᱟᱹᱭᱟ? ᱠᱟᱹᱴᱤᱡ ᱞᱳᱠᱟᱞ ᱨᱮ ᱱᱟᱜ ᱛᱟᱦᱮᱱ, ᱫᱟᱬᱟᱱᱟᱞᱮ ᱱᱟᱜ, ᱚᱸᱰᱮ ᱪᱚᱱᱫᱨᱚᱵᱷᱟᱜᱟ ᱡᱟᱦᱟᱸ ᱴᱷᱮᱱ ᱢᱮᱱᱟᱜᱼᱟ ᱫᱟᱜ, ᱚᱸᱰᱮ ᱱᱟᱜ ᱞᱮ ᱥᱮᱱᱚᱜᱼᱟ᱾ ᱟᱨ ᱢᱟᱨᱤᱱ ᱰᱨᱟᱭᱤᱵᱷ ᱴᱷᱮᱱ ᱞᱮ ᱟᱬᱜᱚ ᱧᱚᱜᱚᱜᱼᱟ, ᱫᱷᱚᱨᱚ ᱵᱳᱴᱤᱝ ᱮᱫᱟ ᱠᱚ ᱛᱚ, ᱵᱳᱴᱤᱝ ᱧᱚᱜᱟᱞᱮ ᱱᱟᱜ᱾ ᱟᱨ ᱪᱮᱫ ᱠᱚᱞᱮ ᱪᱤᱠᱟᱹᱭᱟ, ᱧᱮᱞ ᱞᱮᱜᱤᱧ ᱱᱟᱜ᱾ ᱟᱨ ᱫᱚᱠᱟᱱ ᱵᱟᱨᱭᱟ ᱯᱮᱭᱟ ᱜᱟᱱ ᱜᱮ ᱠᱷᱩᱞᱟᱹᱣ ᱢᱮᱱᱟᱜᱼᱟ᱾ ᱪᱚᱥᱢᱟ ᱦᱟᱛᱟᱣ ᱥᱟᱱᱟᱧ ᱠᱟᱱᱟ ᱡᱮ, ᱵᱷᱟᱹᱜᱤ ᱪᱚᱥᱢᱟ ᱢᱮᱱᱟᱜᱼᱟ᱾ ᱟᱨ ᱪᱮᱫ ᱤᱧ ᱞᱟᱹᱭᱟ, ᱱᱩᱭ ᱥᱤᱠᱩᱨᱤᱴᱤ ᱢᱤᱛᱟᱹᱧ ᱠᱟᱱ ᱛᱟᱦᱮᱸᱫ ᱴᱤᱠᱤᱴ ᱠᱟᱛᱮ ᱥᱮᱱᱚᱜ ᱢᱮ᱾ ᱢᱮᱱᱠᱷᱟᱱ ᱢᱤᱫᱴᱟᱝ ᱡᱤᱱᱤᱥ ᱟᱹᱰᱤ ᱤᱱᱴᱟᱨᱮᱥᱴᱤᱝ ᱤᱧ ᱵᱩᱡᱷᱟᱹᱣᱮᱫᱼᱟ, ᱩᱱᱠᱩ ᱡᱟᱦᱟᱸ ᱪᱮᱬᱮ ᱠᱚ ᱟᱠᱟ ᱟᱠᱟᱫ ᱠᱚᱣᱟ, ᱟᱨᱴᱤᱯᱷᱤᱥᱤᱭᱟᱞ ᱪᱮᱬᱮ ᱱᱚᱰᱮ ᱢᱮᱱᱟᱜ ᱠᱚᱣᱟ, ᱩᱱᱠᱩ ᱟᱹᱰᱤ ᱱᱟᱯᱟᱭ ᱧᱮᱞᱮᱫ ᱠᱚᱣᱟ᱾ ᱤᱧ ᱡᱚᱠᱷᱚᱱ ᱚᱲᱟᱜ ᱤᱧ ᱵᱮᱱᱟᱣ ᱤᱫᱤᱭᱟ ᱱᱟᱦᱟᱜ ᱱᱤᱦᱟᱹᱛᱤ ᱱᱩᱠᱩᱴᱟᱜ, ᱱᱩᱭᱴᱟᱜ᱾ ᱱᱩᱠᱩ ᱮᱠᱫᱚᱢ ᱠᱟᱹᱴᱤᱡ ᱜᱤᱫᱽᱨᱟᱹ ᱞᱮᱠᱟ ᱜᱚᱞᱟ ᱦᱚᱞᱟ ᱠᱷᱚᱱ ᱠᱚ ᱡᱚᱢᱮᱜᱼᱟ᱾ ᱴᱷᱤᱠ ᱜᱮᱭᱟ, ᱢᱤᱫ ᱫᱷᱟᱣ᱾ ᱜᱚᱞᱟ, ᱠᱟᱡᱟᱠ᱾ ᱜᱚᱞᱟ? ᱟᱫᱚ ᱜᱤᱫᱽᱨᱟᱹ ᱡᱚᱠᱷᱚᱱ ᱫᱚ ᱵᱟᱢ ᱡᱚᱢ ᱞᱮᱫᱟ? ᱡᱚᱢ ᱜᱮ᱾ ᱜᱤᱫᱽᱨᱟᱹ ᱡᱚᱠᱷᱚᱱ ᱜᱮᱛᱚ ᱠᱩᱥᱤ, ᱚᱱᱟ ᱜᱮ ᱠᱩᱥᱤ᱾ ᱯᱩᱨᱟᱹ ᱮᱠᱫᱚᱢ ᱪᱮᱛᱟᱱ ᱛᱮ ᱦᱮᱡ ᱟᱠᱟᱱᱟ, ᱧᱮᱞ ᱯᱮ᱾ ᱦᱚᱭᱮᱜᱼᱟ ᱯᱟᱞᱮᱫ ᱵᱟᱯᱮ ᱟᱸᱡᱚᱢ ᱫᱟᱲᱮᱭᱟᱜ ᱠᱟᱱᱟ, ᱪᱮᱫᱟᱜ ᱥᱮ ᱟᱹᱰᱤ ᱯᱚᱦᱚ ᱜᱮ ᱱᱚᱰᱮ, ᱢᱚᱛᱞᱚᱵ ᱥᱤᱞᱯᱤ ᱥᱟᱭᱤᱰ ᱢᱟᱱᱮ ᱥᱚᱠᱛᱚ ᱫᱷᱟᱨᱟ ᱜᱮ ᱦᱚᱭᱟ ᱛᱚ, ᱚᱱᱟ ᱠᱷᱟᱹᱛᱤᱨ᱾ ᱱᱚᱰᱮ ᱫᱚ ᱫᱟᱜ ᱩᱱᱟᱹᱜ ᱥᱟᱯᱷᱟ ᱵᱟᱹᱱᱩᱜ ᱟᱹᱱᱤᱡ ᱮᱠᱪᱩᱭᱮᱞᱤ᱾ ᱫᱟᱜ ᱢᱟᱲᱟᱝ ᱢᱚᱛᱞᱚᱵ ᱦᱟᱸᱰᱮ ᱡᱟᱦᱟᱸ ᱞᱮᱠᱟ ᱯᱩᱨᱟᱹ ᱵᱞᱩ ᱫᱟᱜ ᱛᱟᱦᱮᱸ ᱞᱮᱱᱟ, ᱱᱚᱰᱮ ᱫᱚ ᱠᱟᱹᱴᱤᱡ ᱞᱚᱥᱚᱫ ᱫᱷᱟᱨᱟ ᱜᱮᱭᱟ᱾ ᱟᱨ ᱦᱚᱲ ᱠᱚᱠᱚ ᱜᱟᱹᱫᱩᱣᱟᱹᱜ ᱠᱟᱱ ᱜᱮᱭᱟ ᱱᱚᱰᱮ ᱦᱚᱸ᱾ ᱱᱤᱛᱚᱜ ᱫᱚ ᱨᱟᱢᱪᱚᱱᱰᱤ ᱥᱮᱱ ᱞᱮ ᱦᱮᱡ ᱟᱠᱟᱱᱟ᱾ ᱱᱚᱰᱮ ᱦᱚᱸ ᱵᱮᱲᱮ ᱦᱚᱭᱮᱜᱼᱟ᱾ ᱵᱳᱴᱤᱝ ᱵᱟᱠᱷᱨᱟ ᱞᱮ ᱴᱨᱟᱭ ᱛᱟᱦᱮᱸᱫ, ᱢᱮᱱᱠᱷᱟᱱ ᱵᱳᱴᱤᱝ ᱢᱟ 800 ᱨᱩᱯᱤᱥ ᱮ ᱞᱟᱹᱭᱮᱜᱼᱟ ᱵᱳᱴᱤᱝ ᱵᱟᱠᱷᱨᱟ᱾ ᱟᱨ ᱱᱚᱛᱮ ᱮᱠᱪᱩᱭᱮᱞᱤ ᱢᱚᱛᱞᱚᱵ ᱵᱳᱴ ᱫᱚ ᱢᱮᱱᱟᱜ ᱜᱮᱭᱟ᱾ ᱱᱚᱛᱮ ᱨᱮ ᱦᱟᱹᱠᱩ ᱠᱚ ᱢᱚᱛᱞᱚᱵ ᱦᱟᱹᱠᱩ ᱠᱚ ᱥᱟᱵᱮᱫ ᱠᱚᱣᱟ ᱠᱚ ᱟᱨ ᱜᱟᱰᱟ ᱠᱚ ᱢᱮᱱᱟᱜᱼᱟ᱾ ᱱᱚᱰᱮ ᱧᱮᱞ ᱯᱮ ᱛᱤᱱᱟᱹᱜ ᱥᱮᱬᱟ ᱫᱤᱭᱟᱹ ᱠᱚ ᱪᱟᱯᱟᱫ ᱜᱤᱰᱤ ᱟᱠᱟᱫᱼᱟ, ᱢᱚᱛᱞᱚᱵ ᱫᱤᱭᱟᱹ ᱢᱚᱛᱞᱚᱵ ᱡᱩᱞ ᱦᱩᱭ ᱠᱟᱛᱮ ᱱᱚᱰᱮ ᱡᱟᱦᱟᱸ ᱢᱚᱱᱫᱤᱨ ᱢᱮᱱᱟᱜᱼᱟ, ᱱᱚᱣᱟ ᱦᱚᱸ ᱟᱹᱰᱤ ᱱᱟᱯᱟᱭ ᱡᱟᱭᱜᱟ ᱠᱟᱱᱟ᱾ ᱪᱚᱞᱚ, ᱱᱚᱣᱟ ᱫᱚ ᱮᱱᱰ ᱠᱟᱱᱟ᱾ ᱢᱚᱛᱞᱚᱵ ᱚᱠᱟ ᱵᱳᱴᱤᱝ ᱨᱮᱠᱚ ᱥᱮᱱᱚᱜᱼᱟ, ᱩᱱᱠᱩ ᱫᱚ ᱱᱚᱰᱮ ᱠᱷᱚᱱ ᱫᱮᱡ ᱠᱟᱛᱮ ᱠᱚ ᱥᱮᱱᱚᱜᱼᱟ᱾ ᱱᱚᱰᱮ ᱵᱳᱴ ᱛᱤᱸᱜᱩ, ᱰᱤᱯᱷᱟᱨᱮᱱᱴ ᱰᱤᱯᱷᱟᱨᱮᱱᱴ ᱴᱟᱭᱤᱯᱟᱜ, ᱢᱚᱛᱞᱚᱵ ᱯᱷᱮᱢᱤᱞᱤ 8 ᱥᱤᱴᱟᱨ ᱠᱟᱱᱟ, 8 ᱥᱤᱴᱟᱨ ᱨᱮ ᱟᱴ ᱡᱚᱱ ᱨᱮ 800 ᱴᱟᱠᱟ᱾ ᱱᱟᱯᱟᱭ ᱜᱮᱭᱟ᱾ ᱞᱟᱭᱤᱯᱷ ᱨᱮ ᱯᱷᱟᱥᱴ ᱴᱟᱭᱤᱢ ᱟᱯᱮ ᱡᱚᱛᱚ ᱦᱚᱲ ᱠᱚᱧ ᱫᱮᱠᱷᱟᱣ ᱟᱯᱮ ᱠᱤᱭᱟᱹ ᱡᱚ᱾ ᱠᱤᱭᱟᱹ ᱡᱚ ᱛᱤᱥ ᱯᱮ ᱧᱮᱞ ᱟᱠᱟᱫᱼᱟ? ᱧᱮᱞ ᱯᱮ ᱱᱚᱜᱼᱚᱭ ᱠᱤᱭᱟᱹ ᱡᱚ᱾ ᱱᱚᱰᱮ ᱢᱤᱫᱴᱟᱝ ᱡᱚ ᱠᱟᱱᱟ, ᱱᱚᱰᱮ ᱢᱤᱫᱴᱟᱝ ᱡᱚ ᱠᱟᱱᱟ᱾ ᱱᱚᱣᱟ ᱫᱚᱠᱚ ᱢᱮᱛᱟᱜᱼᱟ ᱠᱤᱭᱟᱹ ᱡᱚ᱾ ᱟᱨᱦᱚᱸ ᱱᱚᱛᱮ ᱠᱚᱨᱮ ᱦᱚᱸ ᱡᱚ ᱠᱟᱱᱟ᱾ ᱫᱟᱬᱟ ᱠᱟᱛᱮ ᱦᱮᱡ ᱮᱱᱟᱞᱮ᱾ ᱛᱟᱨᱯᱚᱨᱮ ᱪᱮᱫ ᱤᱧ ᱞᱟᱹᱭᱟ, ᱟᱨᱦᱚᱸ ᱥᱤ ᱵᱤᱪ ᱥᱟᱭᱤᱰ ᱦᱚᱸᱞᱮ ᱥᱮᱱ ᱞᱮᱱᱟ ᱟᱹᱭᱩᱵ ᱮᱱᱟ᱾ ᱮᱠᱪᱩᱭᱮᱞᱤ 4 ᱵᱟᱡᱮ ᱞᱮ ᱦᱮᱡ ᱞᱮᱱᱟ, ᱟᱨ ᱛᱟᱨᱯᱚᱨᱮ ᱤᱱᱥᱴᱟ ᱨᱮ ᱦᱮᱡ ᱠᱟᱛᱮ ᱞᱟᱭᱤᱵᱷ ᱠᱚᱧ ᱦᱮᱡ ᱞᱮᱱᱟ᱾ ᱛᱟᱨᱯᱚᱨᱮ ᱟᱨᱦᱚᱸ ᱱᱤᱛᱚᱜ ᱫᱟᱠᱟ ᱡᱚᱢ ᱦᱩᱭ ᱠᱟᱛᱮ ᱯᱟᱞᱮ ᱥᱤ ᱵᱤᱪ ᱛᱤᱧ ᱥᱮᱱᱚᱜᱼᱟ᱾ ᱟᱨ ᱴᱟᱭᱤᱢ ᱱᱤᱛᱚᱜ ᱦᱩᱭᱩᱜ ᱠᱟᱱᱟ ᱯᱟᱞᱮ 11:10᱾ ᱥᱳ ᱟᱨ ᱱᱚᱰᱮ ᱡᱚᱢᱟᱜ ᱞᱩᱜ ᱠᱟᱱᱟ ᱱᱟᱦᱟᱜ ᱛᱟᱞᱮ, ᱱᱟᱹᱭ ᱫᱮᱠᱷ ᱨᱟᱦᱟ, ᱡᱚᱢᱟᱜ ᱞᱩᱜ ᱠᱟᱱᱟ ᱱᱟᱦᱟᱜ ᱯᱟᱞᱮ᱾ ᱟᱨ ᱛᱟᱨᱯᱚᱨᱮ ᱡᱚᱢ ᱠᱟᱛᱮ ᱧᱮᱞ ᱞᱮᱜᱤᱧ ᱪᱮᱫ ᱪᱤᱠᱟᱹ᱾ ᱟᱨ ᱛᱮᱦᱮᱧ ᱫᱚ ᱞᱟᱥᱴ ᱰᱮ ᱠᱟᱱᱟ ᱛᱟᱞᱮ ᱯᱩᱨᱤ ᱨᱮ᱾ ᱟᱨ ᱫᱟᱬᱟ ᱢᱟ ᱫᱟᱬᱟ ᱯᱩᱨᱟᱹᱣ ᱟᱠᱟᱫ ᱞᱮ, ᱵᱟᱥ ᱴᱮᱢᱯᱚᱞ ᱵᱟᱞᱮ ᱥᱮᱱ ᱞᱮᱱᱟ᱾ ᱥᱳ ᱟᱨ ᱪᱮᱫ ᱤᱧ ᱞᱟᱹᱭᱟ, ᱱᱚᱣᱟ ᱵᱷᱤᱰᱤᱭᱳ ᱫᱚ ᱱᱚᱰᱮ ᱵᱚᱱ ᱮᱱᱰᱟ᱾ ᱥᱳ ᱟᱨ ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱪᱮᱫ ᱤᱱᱥᱴᱟᱜᱨᱟᱢ ᱨᱮ ᱯᱷᱚᱞᱳᱭᱤᱧ ᱯᱮ᱾ ᱜᱟᱯᱟ ᱵᱚᱱ ᱧᱟᱯᱟᱢᱟ ᱵᱷᱩᱵᱽᱱᱮᱥᱚᱨ ᱨᱮ᱾ ᱵᱟᱭ ᱧᱟᱯᱟᱢᱟ᱾